ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ, ᱟᱹᱰᱤ ᱚᱨᱡᱮᱱᱴ ᱵᱮᱥᱤᱥ ᱛᱮ ᱵᱮᱱᱟᱣ ᱦᱩᱭᱩᱜ ᱠᱟᱱᱟ᱾ ᱛᱮᱦᱮᱧ ᱫᱚ ᱦᱟᱸᱜ ᱤᱧ ᱥᱟᱞᱟᱜ ᱛᱮ ᱵᱤᱴᱤ ᱟᱭᱳ ᱦᱚᱸ ᱵᱟᱹᱱᱩᱜ ᱮᱭᱟ, ᱵᱤᱴᱤ ᱦᱚᱸ ᱵᱟᱹᱱᱩᱜ ᱮᱭᱟ, ᱤᱧ ᱮᱠᱞᱟ ᱜᱤᱭᱟᱹᱧ᱾ ᱡᱮᱦᱮᱛᱩ ᱥᱚᱱᱰᱮ ᱛᱟᱞᱟ ᱮᱯᱤᱥᱳᱰ ᱪᱟᱹᱞᱩ ᱦᱮᱡ ᱟᱠᱟᱱᱟ ᱟᱨ ᱛᱮᱦᱮᱧᱟᱜ ᱮᱯᱤᱥᱳᱰ ᱫᱚ ᱦᱩᱭᱩᱜ ᱠᱟᱱᱟ 146, ᱚᱱᱟ ᱠᱷᱟᱹᱛᱤᱨ ᱧᱮᱞ ᱠᱟᱜ ᱛᱟᱵᱚᱱ ᱯᱮ᱾ ᱟᱨ ᱱᱮᱠᱥᱴ ᱛᱮᱫᱚ ᱡᱷᱚᱛᱚ ᱦᱚᱲ ᱛᱮᱞᱮ ᱯᱟᱲᱦᱟᱣᱟ ᱦᱟᱸᱜ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱠᱚᱢᱮᱱᱴ ᱠᱚ ᱠᱤᱪᱷᱩᱧ ᱯᱟᱲᱦᱟᱣ ᱧᱚᱜ ᱞᱮᱜᱮ᱾ ᱡᱚᱥᱩ ᱢᱟᱨᱰᱤ ᱛᱤᱠᱤᱱ ᱠᱤᱱ ᱠᱚᱢᱮᱱᱴ ᱠᱟᱜᱼᱟ, "ᱜᱩᱰ ᱤᱵᱷᱤᱱᱤᱝ ᱵᱤᱮᱥ ᱫᱟ ᱟᱨ ᱨᱟᱱᱩ ᱦᱤᱞᱤ, ᱛᱷᱮᱝᱠᱥ᱾" ᱟᱹᱰᱤ ᱟᱹᱰᱤ ᱥᱟᱨᱦᱟᱣ ᱵᱤᱮᱥ ᱮᱱᱴᱟᱨᱴᱮᱱᱢᱮᱱᱴ ᱯᱟᱦᱴᱟ ᱠᱷᱚᱱ᱾ ᱢᱚᱫᱚᱱ ᱴᱩᱰᱩ, "ᱦᱮᱯᱤ ᱵᱟᱨᱛᱷᱰᱮ ᱵᱟᱦᱟᱨᱟᱱᱤ ᱵᱤᱴᱤ, ᱥᱳ ᱠᱤᱭᱩᱴ᱾" ᱟᱹᱰᱤ ᱟᱹᱰᱤ ᱥᱟᱨᱦᱟᱣ᱾ ᱛᱟᱯᱚᱨᱮ ᱥᱮᱴᱮᱨ ᱱᱟᱦᱟᱜ ᱚᱡᱷᱟ ᱫᱟᱫᱟ᱾ "ᱵᱟᱹᱧ ᱵᱟᱲᱟᱭ ᱛᱟᱦᱮᱸᱫ 29 ᱥᱮᱯᱴᱮᱢᱵᱚᱨ ᱵᱤᱴᱤᱭᱟᱜ ᱡᱟᱱᱟᱢ ᱢᱟᱦᱟ ᱛᱟᱦᱮᱸ ᱠᱟᱱᱟ᱾ ᱤᱧ ᱥᱮᱫ ᱠᱷᱚᱱ ᱯᱩᱭᱞᱩ ᱨᱮ ᱦᱮᱯᱤ ᱵᱟᱨᱛᱷᱰᱮ᱾" ᱟᱹᱰᱤ ᱟᱹᱰᱤ ᱥᱟᱨᱦᱟᱣ᱾ ᱞᱚᱥᱚ ᱴᱩᱰᱩ, "ᱜᱩᱰ ᱢᱚᱨᱱᱤᱝ ᱫᱟᱫᱟ ᱟᱨ ᱦᱤᱞᱤ ᱥᱟᱶᱛᱮ ᱠᱤᱭᱩᱴ ᱵᱤᱴᱤ᱾" ᱟᱹᱰᱤ ᱟᱹᱰᱤ ᱥᱟᱨᱦᱟᱣ᱾ ᱮᱢᱮᱥ ᱵᱚᱭᱮᱥ, "ᱛᱮᱦᱮᱧᱟᱜ ᱥᱚᱱᱰᱮ ᱛᱟᱞᱟ ᱱᱮᱠᱥᱴ ᱞᱮᱵᱮᱞ ᱦᱩᱭ ᱟᱠᱟᱱᱟ᱾ ᱛᱮᱦᱮᱧ ᱫᱚ ᱵᱤᱴᱤ ᱟᱹᱰᱤ ᱠᱤᱭᱩᱴ ᱮ ᱧᱮᱞᱚᱜ ᱠᱟᱱᱟ᱾" ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱢᱟᱨᱰᱤ, "ᱟᱹᱰᱤ ᱱᱟᱯᱟᱭ ᱵᱩᱡᱷᱟᱹᱣ ᱮᱱᱟ ᱵᱤᱴᱤᱭᱟᱜ ᱨᱚᱲ ᱛᱟᱭ᱾" ᱟᱹᱰᱤ ᱟᱹᱰᱤ ᱥᱟᱨᱦᱟᱣ᱾ ᱮᱢ ᱢᱩᱨᱢᱩ, "ᱜᱩᱰ ᱟᱯᱷᱴᱟᱨᱱᱩᱱ ᱵᱤᱮᱥ ᱫᱟ, ᱨᱟᱱᱚ ᱦᱤᱞᱤ ᱟᱨ ᱵᱤᱴᱤ, ᱥᱚᱱᱰᱮ ᱛᱟᱞᱟ ᱵᱷᱤᱰᱤᱭᱳ ᱟᱹᱰᱤ ᱱᱟᱯᱟᱭ, ᱵᱤᱴᱤ ᱦᱚᱸ ᱨᱚᱲ ᱧᱚᱜ ᱦᱚᱪᱚᱭ ᱵᱤᱱ, ᱟᱹᱰᱤ ᱱᱟᱯᱟᱭ ᱟᱸᱡᱚᱢᱚᱜ ᱠᱟᱱ ᱛᱟᱭᱟ᱾" ᱟᱹᱰᱤ ᱟᱹᱰᱤ ᱥᱟᱨᱦᱟᱣ᱾ ᱵᱤᱴᱤ ᱨᱚᱲ ᱜᱮᱭᱟᱭ ᱛᱤᱱ ᱠᱚᱨᱮ ᱛᱟᱨᱮ ᱢᱚᱱᱮ ᱠᱷᱟᱱ, ᱟᱨ ᱵᱟᱠᱷᱟᱡ ᱫᱚ ᱪᱮᱫ ᱠᱚᱛᱟᱨᱮ ᱢᱚᱱᱮᱭᱟᱭ, ᱟᱫᱚ ᱩᱴᱷᱟᱹᱜ ᱟᱭ ᱦᱟᱱᱛᱮ ᱱᱟᱛᱮ᱾ ᱨᱟᱭᱥᱮᱱ ᱢᱩᱨᱢᱩ, "ᱵᱤᱭᱩᱴᱤᱯᱷᱩᱞ ᱠᱤᱭᱩᱴ ᱵᱤᱴᱤ᱾" ᱟᱹᱰᱤ ᱟᱹᱰᱤ ᱥᱟᱨᱦᱟᱣ᱾ ᱰᱚᱞᱤ ᱴᱩᱰᱩ, ᱰᱚᱞᱤ ᱥᱮᱨ ᱴᱩᱰᱩ, "ᱵᱤᱴᱤ ᱠᱟᱹᱴᱤᱡ ᱠᱟᱡᱚᱞ ᱛᱮ ᱴᱤᱠᱞᱤ ᱞᱮᱠᱷᱟᱱ ᱟᱹᱰᱤ ᱱᱟᱯᱟᱭ ᱠᱚᱜᱼᱟ᱾" ᱟᱪᱪᱷᱟ, ᱴᱷᱤᱠ ᱜᱮᱭᱟ, ᱴᱷᱤᱠ ᱜᱮᱭᱟ, ᱴᱤᱠᱞᱤ ᱦᱩᱭᱩᱜᱼᱟ᱾ ᱦᱤᱨᱟᱢᱚᱬᱤ ᱢᱩᱨᱢᱩ, "ᱟᱹᱰᱤ ᱱᱟᱯᱟᱭ ᱜᱮ ᱠᱤᱭᱩᱴ ᱦᱚᱯᱚᱱ ᱵᱤᱴᱤ᱾" ᱟᱹᱰᱤ ᱟᱹᱰᱤ ᱥᱟᱨᱦᱟᱣ᱾ "ᱵᱤᱴᱤᱭᱟᱜ ᱨᱚᱲ ᱟᱹᱰᱤ ᱢᱚᱡᱟ ᱜᱮ ᱵᱩᱡᱷᱟᱹᱜ ᱠᱟᱱᱟ᱾" ᱱᱚᱰᱮ ᱦᱟᱸᱜ 2DO, ᱱᱚᱰᱮ 635, ᱱᱚᱰᱮ ᱪᱮᱫ ᱦᱚᱸ ᱚᱱᱠᱟ ᱟᱭᱰᱤ ᱧᱩᱛᱩᱢ ᱵᱟᱝ ᱚᱞ ᱟᱠᱟᱱᱟ᱾ ᱫᱩᱨᱜᱮ ᱦᱟᱸᱥᱫᱟ, "ᱜᱩᱰ ᱱᱟᱭᱤᱴ ᱵᱮᱥ ᱫᱟ, ᱵᱤᱴᱤ ᱵᱟᱹᱦᱩ᱾" ᱟᱹᱰᱤ ᱟᱹᱰᱤ ᱥᱟᱨᱦᱟᱣ ᱥᱟᱱᱟᱢ ᱠᱚ᱾ ᱥᱚᱨᱮᱱ ᱥᱤᱠᱟᱹᱨᱤᱭᱟᱹ, "ᱥᱟᱹᱜᱩᱱ ᱧᱤᱫᱟᱹ ᱵᱮᱥ ᱫᱟ, ᱦᱤᱞᱤ ᱥᱟᱶᱛᱮ ᱵᱤᱴᱤ᱾" ᱟᱨ ᱟᱱᱫᱷᱨᱚ ᱯᱨᱚᱫᱮᱥ ᱠᱷᱚᱱ ᱠᱤᱱ ᱞᱟᱹᱭᱮᱜᱼᱟ ᱱᱩᱠᱤᱱ ᱫᱚ ᱦᱟᱸᱜ, ᱥᱚᱨᱮᱱ ᱥᱤᱠᱟᱹᱨᱤᱭᱟᱹ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱯᱷᱟᱹᱜᱩᱱ ᱵᱟᱹᱵᱩ ᱚᱯᱷᱤᱥᱤᱭᱟᱞ, "ᱡᱚᱦᱟᱨ ᱜᱮ ᱫᱟᱫᱟ᱾" ᱡᱚᱦᱟᱨ ᱜᱮ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱷᱟᱲᱠᱷᱚᱸᱰ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟᱠᱩᱸᱰ, "ᱵᱟᱦᱟᱫᱩᱨ ᱫᱟ, ᱵᱤᱴᱤᱭᱟᱜ ᱞᱟᱸᱫᱟ ᱟᱹᱰᱤ ᱨᱟᱹᱥᱠᱟᱹ ᱢᱚᱡᱽ ᱵᱩᱡᱷᱟᱹᱣᱮᱱᱟ᱾" ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱥᱩᱠᱟᱱᱛᱤ ᱢᱚণᱤ ᱥᱚᱨᱮᱱ, ᱟᱹᱰᱤ ᱟᱹᱰᱤ ᱥᱟᱨᱦᱟᱣ ᱜᱮ᱾ ᱞᱟᱢᱵᱨᱟᱭ ᱢᱩᱨᱢᱩ, ᱡᱚᱦᱟᱨ ᱜᱮ ᱵᱟᱦᱟᱫᱩᱨ ᱜᱚᱢᱠᱮ, ᱡᱚᱦᱟᱨ᱾ ᱢᱟᱢᱟ ᱦᱚᱸ ᱠᱚᱢᱮᱰᱤ ᱵᱷᱤᱰᱤᱭᱳ ᱛᱮ ᱟᱹᱜᱩᱭ ᱵᱤᱱ, ᱟᱹᱰᱤ ᱫᱤᱱ ᱦᱩᱭᱱᱟ ᱵᱟᱹᱞᱤᱧ ᱧᱮᱞ ᱠᱟᱜ᱾ ᱤᱧ ᱞᱟᱢᱵᱨᱟᱭ ᱢᱩᱨᱢᱩ, ᱛᱟᱢᱤᱞᱱᱟᱰᱩ ᱠᱷᱚᱱ, ᱛᱟᱢᱤᱞᱱᱟᱰᱩ ᱠᱷᱚᱱ᱾ ᱱᱩᱠᱤᱱ ᱢᱟᱢᱟ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱢᱟᱢᱟ ᱫᱚ ᱦᱟᱸᱜ ᱢᱟᱲᱟᱝ ᱛᱟᱦᱮᱸ ᱠᱟᱱᱟᱭ ᱦᱤᱨᱳᱭᱤᱱ, ᱡᱟᱦᱟᱸᱭ ᱯᱷᱟᱥᱴ ᱯᱷᱟᱥᱴ ᱤᱧᱟᱹᱜ ᱠᱚᱢᱮᱰᱤ ᱵᱷᱤᱰᱤᱭᱳ ᱠᱚᱨᱮᱧ ᱟᱹᱜᱩ ᱵᱟᱲᱟ ᱠᱟᱫᱮᱭᱟ᱾ ᱟᱫᱚ ᱱᱤᱛᱚᱜ ᱦᱟᱸᱜ ᱩᱱᱠᱤᱱ ᱢᱟ ᱦᱟᱸᱜ ᱡᱟᱢᱟᱭ ᱚᱲᱟᱜ ᱨᱮ ᱢᱮᱱᱟᱜ ᱠᱤᱱᱟ᱾ ᱟᱫᱚ ᱴᱷᱤᱠ ᱜᱮᱭᱟ, ᱨᱚᱯᱚᱲ ᱦᱩᱭᱩᱜᱼᱟ ᱦᱟᱸᱜ, ᱨᱚᱯᱚᱲ ᱦᱩᱭᱩᱜᱼᱟ᱾ ᱩᱱᱠᱤᱱ ᱦᱚᱸ ᱡᱩᱫᱤ ᱦᱟᱸᱜ ᱯᱷᱨᱤ ᱠᱚᱠᱤᱱ ᱧᱟᱢᱮᱫ ᱠᱷᱟᱱ ᱫᱚ ᱦᱟᱸᱜ ᱟᱹᱜᱩ ᱠᱤᱱᱟᱹᱧ ᱟᱯᱮᱭᱟᱜ ᱠᱟᱛᱷᱟ ᱞᱮᱠᱟᱛᱮ, ᱱᱤᱦᱟᱹᱛᱤᱧ ᱨᱚᱯᱚᱲᱟ ᱦᱟᱸᱜ᱾ ᱡᱤᱛᱮᱱ ᱢᱟᱨᱰᱤ, ᱡᱚᱵᱚᱨᱫᱚᱥ ᱫᱟᱫᱟ, ᱡᱚᱵᱚᱨᱫᱚᱥ, ᱟᱹᱰᱤ ᱟᱹᱰᱤ ᱥᱟᱨᱦᱟᱣ᱾ ᱟᱨ ᱨᱟᱣᱟᱛ ᱢᱟᱹᱡᱷᱤ, ᱱᱟᱭᱤᱥ᱾ ᱨᱟᱣᱟᱛ ᱢᱟᱹᱡᱷᱤ, ᱡᱚᱦᱟᱨ ᱜᱮ, ᱡᱚᱦᱟᱨ ᱜᱮ᱾ ᱢᱟᱫᱷᱚ ᱦᱟᱸᱥᱫᱟ, ᱵᱮᱥ ᱫᱟ, ᱥᱮᱫᱟᱭ ᱦᱤᱨᱳᱭᱤᱱ ᱠᱚᱢᱮᱰᱤ ᱵᱷᱤᱰᱤᱭᱳ ᱨᱮ ᱟᱹᱜᱩᱭ ᱵᱤᱱ, ᱩᱱᱤ ᱫᱚ ᱢᱟᱢᱟ ᱦᱤᱨᱳᱭᱤᱱ᱾ ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ᱾ ᱛᱤᱨᱤᱝ ᱵᱞᱚᱠ ᱠᱷᱚᱱ ᱱᱩᱠᱤᱱ ᱠᱤᱱ ᱞᱟᱹᱭᱮᱜᱼᱟ, ᱥᱮᱫᱟᱭ ᱦᱤᱨᱳᱭᱤᱱ ᱩᱱᱤ ᱦᱟᱸᱜ ᱠᱤᱱ ᱠᱷᱚᱡᱟᱨ ᱠᱟᱫᱮᱭᱟ᱾ ᱴᱷᱤᱠ ᱜᱮᱭᱟ, ᱩᱱᱤ ᱥᱟᱞᱟᱜ ᱦᱟᱸᱜ ᱱᱤᱭᱟᱹ ᱢᱟᱲᱟᱝ ᱨᱮ ᱡᱟᱦᱟᱸᱭ ᱢᱤᱫ ᱦᱚᱲ ᱠᱤᱱ ᱠᱚᱢᱮᱱᱴ ᱠᱮᱜᱼᱟ, ᱩᱱᱠᱤᱱ ᱦᱚᱸ ᱚᱱᱠᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱢᱟᱫᱷᱚ ᱦᱟᱸᱥᱫᱟ, ᱫᱟᱫᱟ, ᱥᱚᱸᱰᱚ ᱠᱩᱴᱟᱹᱢ ᱡᱤᱞ ᱫᱚ ᱵᱚᱫᱟ ᱵᱚᱫᱟ ᱥᱚ ᱥᱚ ᱠᱟᱱᱟ ᱟᱨ ᱵᱟᱨᱭᱟ ᱡᱟᱸᱜᱟ ᱛᱟᱞᱟ ᱨᱮᱱᱟᱜ ᱫᱚ 2 ᱠᱮᱡᱤ᱾ ᱚᱠᱚᱭ? ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱵᱟᱡᱤᱱᱟᱛᱷ ᱫᱟᱫᱟ, ᱤᱭᱩᱴᱩᱵᱽ ᱠᱷᱚᱱ ᱦᱟᱭᱮᱥᱴ ᱯᱮᱢᱮᱱᱴ ᱛᱤᱱᱟᱹᱜ ᱵᱤᱱ ᱧᱟᱢ ᱠᱮᱜᱼᱟ? ᱤᱭᱩᱴᱩᱵᱽ ᱠᱷᱚᱱ ᱦᱟᱭᱮᱥᱴ ᱯᱮᱢᱮᱱᱴ ᱱᱩᱠᱤᱱ ᱠᱤᱱ ᱠᱩᱞᱤ ᱥᱚᱫᱚᱨ ᱠᱤᱫᱤᱧᱟ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱤᱭᱩᱴᱩᱵᱽ ᱠᱷᱚᱱ ᱦᱟᱭᱮᱥᱴ ᱯᱮᱢᱮᱱᱴ ᱛᱤᱱᱟᱹᱜ ᱵᱤᱱ ᱧᱟᱢ ᱠᱟᱜᱼᱟ? ᱤᱭᱩᱴᱩᱵᱽ ᱠᱷᱚᱱ ᱦᱟᱭᱮᱥᱴ ᱯᱮᱢᱮᱱᱴ ᱚᱠᱟ ᱞᱮᱠᱟ ᱞᱤᱧ ᱞᱟᱹᱭᱟ, ᱢᱟᱱᱮ ᱟᱹᱞᱤᱧ ᱢᱟ ᱦᱟᱸᱜ ᱡᱮᱦᱮᱛᱩ ᱯᱟᱸᱪ ᱪᱷᱚᱴᱤ ᱪᱮᱱᱮᱞ ᱢᱮᱱᱟᱜ ᱠᱟᱜᱼᱟ, ᱤᱭᱩᱴᱩᱵᱽ ᱪᱮᱱᱮᱞ ᱜᱮ᱾ ᱢᱟᱲᱟᱝ ᱪᱮᱱᱮᱞ ᱧᱩᱛᱩᱢ ᱤᱧ ᱞᱟᱹᱭᱮᱫ ᱛᱟᱵᱚᱱᱟ, ᱚᱠᱚᱭ ᱠᱚᱯᱮ ᱵᱟᱲᱟᱭ ᱜᱚᱫ ᱠᱟᱜᱼᱟ, ᱵᱟᱯᱮ ᱵᱟᱲᱟᱭ ᱠᱟᱜᱼᱟ᱾ ᱱᱚᱣᱟ ᱦᱟᱸᱜ ᱢᱮᱱ ᱪᱮᱱᱮᱞ ᱛᱟᱵᱚᱱ ᱵᱟᱦᱟᱫᱩᱨ ᱥᱚᱨᱮᱱ ᱮᱱᱴᱟᱨᱴᱮᱱᱢᱮᱱᱴ, ᱤᱱᱟᱹ ᱯᱚᱨᱮ ᱦᱟᱸᱜ ᱨᱟᱱᱚ ᱥᱚᱨᱮᱱ ᱮᱱᱴᱟᱨᱴᱮᱱᱢᱮᱱᱴ, ᱤᱱᱟᱹ ᱯᱚᱨᱮ ᱵᱟᱦᱟᱨᱟᱱᱤ ᱥᱚᱨᱮᱱ ᱮᱱᱴᱟᱨᱴᱮᱱᱢᱮᱱᱴ, ᱛᱟᱯᱚᱨᱮ ᱦᱟᱸᱜ ᱛᱟᱦᱮᱱ ᱠᱟᱱᱟ ᱵᱤᱮᱥ ᱥᱴᱩᱰᱤᱭᱳ, ᱚᱱᱟ ᱦᱟᱸᱜ ᱩᱲᱤᱭᱟᱹ ᱪᱮᱱᱮᱞ᱾ ᱱᱚᱣᱟ ᱟᱞᱮ ᱯᱮ ᱦᱚᱲᱟᱜ ᱧᱩᱛᱩᱢ ᱛᱮ ᱯᱮᱭᱟ, ᱢᱤᱫᱴᱟᱝ ᱩᱲᱤᱭᱟᱹ ᱪᱮᱱᱮᱞ, ᱛᱟᱯᱚᱨᱮ ᱦᱩᱭᱩᱜ ᱠᱟᱱᱟ ᱠᱟᱨᱴᱩᱱ ᱪᱮᱱᱮᱞ ᱢᱤᱫᱴᱟᱝ᱾ ᱚᱱᱟ ᱠᱚ ᱦᱟᱸᱜ ᱱᱤᱛ ᱚᱱᱠᱟ ᱴᱟᱭᱤᱢ ᱠᱚ ᱵᱟᱝ ᱧᱟᱢ ᱟᱠᱟᱱ ᱛᱮ ᱵᱟᱝ ᱟᱲᱟᱜ ᱵᱟᱲᱟ ᱦᱩᱭ ᱟᱠᱟᱱᱟ᱾ ᱢᱮᱱᱠᱷᱟᱱ ᱦᱟᱸᱜ ᱴᱟᱭᱤᱢ ᱠᱚ ᱧᱟᱢ ᱞᱮᱱᱠᱷᱟᱱ ᱫᱚ ᱟᱲᱟᱜ ᱵᱟᱲᱟ ᱦᱩᱭᱩᱜ ᱜᱮᱭᱟ᱾ ᱚᱱᱟ ᱠᱚᱫᱚ ᱢᱚᱱᱤᱴᱟᱭᱤᱡᱽ ᱪᱮᱱᱮᱞ ᱠᱟᱱᱟ ᱟᱨ ᱥᱟᱵᱥᱠᱨᱟᱭᱵᱚᱨ ᱠᱚᱦᱚᱸ 30,000 ᱪᱮᱛᱟᱱ ᱨᱮ ᱵᱟᱨᱭᱟ ᱥᱮ ᱯᱮᱭᱟ ᱨᱮ ᱢᱮᱱᱟᱜ ᱠᱚᱣᱟ, ᱟᱨ ᱢᱤᱫᱴᱮᱱ ᱨᱮ 20,000 ᱪᱮᱛᱟᱱ ᱨᱮ, ᱟᱨ ᱢᱤᱫᱴᱮᱱ ᱨᱮ 10,000 ᱥᱮ 12,000 ᱪᱮᱛᱟᱱ ᱨᱮ᱾ ᱚᱱᱮ ᱚᱱᱠᱟ ᱡᱟᱦᱳ ᱢᱚᱴᱟᱢᱩᱴᱤ ᱥᱟᱵᱥᱠᱨᱟᱭᱵᱚᱨ ᱠᱚᱫᱚ ᱴᱷᱤᱠ ᱴᱷᱟᱠ ᱜᱮᱭᱟ ᱠᱚ᱾ ᱦᱟᱭᱮᱥᱴ ᱯᱮᱢᱮᱱᱴ ᱞᱟᱹᱭ ᱞᱮᱠᱷᱟᱱ ᱚᱠᱟ ᱞᱮᱠᱟᱧ ᱞᱟᱹᱭᱟ, ᱢᱤᱫᱴᱟᱝ ᱪᱮᱱᱮᱞ ᱨᱮᱱᱟᱜ ᱦᱟᱭᱮᱥᱴ ᱯᱮᱢᱮᱱᱴ ᱚᱱᱠᱟ ᱢᱟ ᱟᱹᱰᱤ ᱰᱷᱮᱨ ᱢᱟ ᱦᱟᱸᱜ ᱤᱧ ᱢᱟ ᱦᱟᱸᱜ ᱵᱟᱹᱧ ᱧᱟᱢ ᱜᱮᱭᱟ᱾ ᱟᱫᱚ ᱡᱷᱚᱛᱚ ᱪᱮᱱᱮᱞ ᱨᱮᱱᱟᱜ ᱡᱚᱠᱷᱚᱱ ᱢᱤᱢᱤᱫ ᱫᱷᱟᱣ ᱢᱮᱥᱟᱜ ᱜᱮᱭᱟ, ᱡᱷᱚᱛᱚ ᱪᱮᱱᱮᱞ ᱢᱮᱱᱫᱚ ᱚᱠᱟ ᱞᱮᱠᱟ, ᱥᱟᱯᱳᱡᱽ BS entertainment ᱠᱷᱚᱡ 25,000 ᱠᱤ 20,000 ᱦᱮᱡ ᱮᱱᱟ, ᱟᱨᱦᱚᱸ ᱚᱠᱟ ᱪᱮᱱᱮᱞ ᱨᱮᱱᱟᱜ ᱛᱚ ᱚᱱᱟ ᱢᱟᱥ ᱨᱮ ᱢᱤᱫ ᱴᱷᱮᱱ ᱠᱚᱜᱼᱟ ᱦᱟᱸᱜ, ᱢᱟᱱᱮ ᱢᱤᱢᱤᱫᱴᱟᱝ ᱢᱟᱥ, ᱡᱷᱚᱛᱚ ᱢᱟᱥ ᱫᱚ ᱵᱟᱝᱟ, ᱛᱤᱥ ᱛᱟᱨ ᱦᱟᱸᱜ ᱦᱟᱱᱟ ᱪᱮᱱᱮᱞ ᱠᱚᱨᱮᱱᱟᱜ ᱦᱚᱸ ᱢᱤᱢᱤᱫᱴᱟᱝ ᱢᱤᱫ ᱴᱷᱮᱱᱚᱜ ᱜᱮᱭᱟ ᱢᱤᱢᱤᱫ ᱫᱷᱟᱣ ᱫᱚ᱾ ᱢᱤᱫᱴᱟᱝ ᱠᱷᱚᱡ ᱫᱷᱚᱨᱚ ᱡᱮ $100, 8,000 ᱴᱟᱠᱟ, ᱟᱨ ᱢᱤᱫᱴᱷᱮᱡ ᱠᱷᱚᱡ $100, 8,000 ᱴᱟᱠᱟ, ᱚᱸᱰᱮ 8 8 16,000 ᱴᱟᱠᱟ ᱵᱟᱨᱭᱟ ᱠᱷᱚᱡ ᱢᱮᱥᱟ ᱞᱮᱠᱷᱟᱱ ᱱᱚᱣᱟ 20,000 ᱨᱮ 16,000 ᱢᱮᱥᱟ ᱞᱮᱠᱷᱟᱱ ᱛᱤᱱᱟᱹᱜ ᱦᱩᱭᱩᱜ ᱠᱟᱱᱟ? 36 ᱦᱩᱭᱩᱜ ᱠᱟᱱᱟ᱾ ᱤᱱᱟᱹ ᱯᱚᱨᱮ ᱯᱷᱮᱥᱵᱩᱠ ᱠᱷᱚᱡ ᱚᱱᱟ ᱢᱟᱥ ᱨᱮ ᱡᱩᱫᱤ ᱯᱷᱮᱥᱵᱩᱠ ᱦᱚᱸ ᱥᱤᱨᱤᱭᱟᱞ ᱵᱟᱡᱟᱣ ᱠᱚᱜ ᱛᱟᱭᱟ, ᱯᱷᱮᱥᱵᱩᱠ ᱠᱷᱚᱡ $200 ᱠᱤ $150 ᱮᱱᱮ ᱤᱱᱠᱟᱹ, 10,000, 12,000 ᱮᱱᱮ ᱤᱱᱠᱟᱹ ᱡᱩᱫᱤ ᱥᱮᱴᱮᱨ ᱮᱱᱟ᱾ ᱛᱚ ᱱᱚᱜᱼᱚᱭ ᱱᱚᱝᱠᱟ ᱦᱮᱡ ᱵᱟᱲᱟᱜ ᱜᱮᱭᱟ᱾ ᱟᱨ ᱚᱠᱟ ᱠᱚ ᱡᱚᱠᱷᱚᱡ ᱵᱷᱟᱭᱨᱟᱞᱚᱜ ᱜᱮᱭᱟ, ᱵᱷᱟᱭᱨᱟᱞ ᱠᱚ ᱡᱚᱠᱷᱚᱡ ᱵᱟᱝ ᱞᱟᱹᱭᱚᱜ ᱜᱮᱭᱟ, ᱠᱟᱹᱴᱤᱡ ᱪᱮᱛᱟᱱ ᱥᱮᱫ ᱨᱟᱠᱟᱵ ᱜᱚᱫᱚᱜ ᱜᱮᱭᱟ, ᱚᱱᱟ ᱫᱚ ᱜᱮᱨᱮᱱᱴᱤ ᱵᱟᱹᱱᱩᱜ ᱠᱟᱜᱼᱟ ᱚᱠᱟ ᱠᱚ ᱡᱚᱠᱷᱚᱡ ᱵᱷᱟᱭᱨᱟᱞ ᱜᱚᱫᱚᱜᱼᱟ, ᱚᱠᱟ ᱠᱚ ᱡᱚᱠᱷᱚᱡ ᱵᱟᱭ ᱵᱷᱟᱭᱨᱟᱞᱟ, ᱱᱚᱜᱼᱚᱭ ᱱᱚᱝᱠᱟ᱾ ᱟᱨ ᱢᱤᱫᱴᱟᱝ ᱪᱮᱱᱮᱞ ᱠᱷᱚᱡ ᱦᱟᱭᱮᱥᱴ ᱚᱱᱠᱟ ᱫᱚ ᱟᱹᱰᱤ ᱰᱷᱮᱨ ᱫᱚ ᱢᱤᱫᱴᱟᱝ ᱪᱮᱱᱮᱞ ᱠᱷᱚᱡ ᱫᱚ ᱵᱟᱹᱧ ᱧᱟᱢ ᱵᱟᱲᱟ ᱠᱟᱜᱼᱟ᱾ ᱤᱧ ᱫᱚ ᱚᱱᱮ ᱚᱱᱠᱟ ᱢᱮᱥᱟ ᱜᱚᱫᱚᱜ ᱠᱷᱟᱱ ᱡᱷᱚᱛᱚ ᱪᱮᱱᱮᱞ ᱠᱚᱨᱮᱱᱟᱜ ᱚᱱᱟ ᱢᱟᱥᱚ ᱜᱮ ᱠᱟᱹᱴᱤᱡ ᱰᱷᱮᱨ ᱧᱚᱜ ᱴᱟᱠᱟ ᱥᱟᱵ ᱞᱮᱠᱟ ᱫᱚ ᱵᱩᱡᱷᱟᱹᱜᱼᱟ᱾ ᱟᱨ ᱵᱟᱫ ᱵᱟᱹᱠᱤ ᱫᱚ ᱱᱚᱨᱢᱟᱞ ᱡᱟᱦᱟᱸ ᱞᱮᱠᱟ ᱟᱵᱷᱨᱮᱡᱽ ᱪᱟᱞᱟᱜ ᱠᱟᱱᱟ ᱚᱱᱠᱟ ᱡᱟᱦᱳ ᱡᱷᱚᱛᱚᱱᱟᱜ ᱠᱤᱥᱛᱤ ᱢᱤᱥᱛᱤ ᱠᱚ ᱯᱮᱢᱮᱱᱴ ᱠᱟᱛᱮᱫ, ᱚᱲᱟᱜ ᱯᱷᱮᱢᱤᱞᱤ ᱪᱚᱲᱟᱣ ᱠᱚ, ᱡᱷᱚᱛᱚᱱᱟᱜ ᱜᱮ ᱡᱟᱦᱳ ᱯᱩᱨᱩᱱᱚᱜ ᱠᱟᱹᱱᱟᱹᱧ, ᱚᱱᱟᱜᱮ ᱟᱹᱰᱤ ᱠᱩᱥᱤ ᱵᱩᱡᱷᱟᱹᱜᱼᱟ᱾ ᱱᱚᱣᱟ ᱨᱮ ᱠᱟᱹᱢᱤ ᱠᱟᱛᱮᱫ, ᱥᱳᱥᱟᱞ ᱢᱤᱰᱤᱭᱟ ᱨᱮ ᱠᱟᱹᱢᱤ ᱠᱟᱛᱮᱫ, ᱤᱧ ᱢᱟ ᱮᱴᱟᱜ ᱠᱟᱹᱢᱤ ᱠᱚᱢᱟ ᱵᱟᱹᱱᱩᱜᱼᱟ ᱥᱳᱥᱟᱞ ᱢᱤᱰᱤᱭᱟ ᱨᱮ, ᱟᱨ ᱵᱟᱠᱷᱟᱡ ᱫᱚ ᱢᱤᱢᱤᱫ ᱫᱷᱟᱣ ᱚᱱᱟ ᱤᱭᱟᱹ ᱠᱚᱧ ᱪᱟᱞᱟᱜ ᱜᱮᱭᱟ, ᱢᱟᱱᱮ ᱥᱴᱮᱡᱽ ᱯᱨᱳᱜᱨᱟᱢ ᱠᱚᱧ ᱪᱟᱞᱟᱜ ᱜᱮᱭᱟ᱾ ᱚᱠᱟ ᱠᱚ ᱡᱚᱠᱷᱟᱜ ᱦᱟᱸᱜ ᱥᱳᱥᱟᱞ ᱢᱤᱰᱤᱭᱟ ᱨᱮ ᱴᱷᱤᱠ ᱴᱷᱟᱠ ᱤᱧ ᱧᱟᱢᱮᱜᱼᱟ, ᱚᱠᱟ ᱠᱚ ᱡᱚᱠᱷᱟᱜ ᱛᱟᱨ ᱥᱴᱮᱡᱽ ᱯᱨᱳᱜᱨᱟᱢ ᱠᱚᱦᱚᱸ ᱴᱷᱤᱠ ᱴᱷᱟᱠ ᱜᱤᱧ ᱧᱟᱢ ᱜᱮᱭᱟ᱾ ᱟᱨ ᱚᱱᱟ ᱠᱚᱨᱮᱱᱟᱜ ᱡᱩᱫᱤ ᱤᱱᱟᱹ ᱢᱟᱥᱚ ᱨᱮ ᱞᱟᱴᱷᱟᱜᱼᱟ, ᱫᱷᱚᱨᱚ ᱡᱚ ᱵᱟᱨᱭᱟ ᱪᱮᱱᱮᱞ ᱠᱷᱚᱡ, ᱤᱭᱩᱴᱩᱵᱽ ᱠᱷᱚᱡ ᱦᱮᱡ ᱮᱱᱟ, ᱛᱟᱨᱯᱚᱨᱮ ᱯᱷᱮᱥᱵᱩᱠ ᱠᱷᱚᱱ ᱦᱚᱸ ᱦᱮᱡ ᱮᱱᱟ, ᱥᱴᱮᱡᱽ ᱯᱨᱳᱜᱨᱟᱢ ᱠᱷᱚᱡ ᱚᱱᱟ ᱢᱟᱥᱚ ᱨᱮ ᱫᱷᱚᱨᱚ ᱡᱚ 10-15 ᱦᱟᱡᱟᱨ ᱠᱤ 20 ᱦᱟᱡᱟᱨ ᱜᱟᱱ ᱦᱮᱡ ᱮᱱᱟ, ᱚᱱᱠᱟ ᱡᱩᱫᱤᱧ ᱢᱮᱥᱟ ᱜᱚᱫ ᱠᱟᱜᱼᱟ ᱚᱱᱟ ᱢᱤᱢᱤᱫᱴᱟᱝ ᱢᱟᱥᱚ ᱫᱚ, ᱚᱱᱠᱟ ᱛᱮᱦᱚᱸ ᱟᱹᱰᱤ ᱰᱷᱮᱨ ᱦᱩᱭᱩᱜ ᱜᱮᱭᱟ ᱯᱩᱭᱥᱟᱹ᱾ ᱟᱨ ᱢᱤᱢᱤᱫᱴᱟᱝ ᱢᱟᱥᱚ ᱫᱚ ᱥᱴᱮᱡᱽ ᱯᱨᱳᱜᱨᱟᱢ ᱵᱟᱝ ᱛᱟᱦᱮᱱᱟ, ᱥᱴᱮᱡᱽ ᱯᱨᱳᱜᱨᱟᱢ ᱢᱟᱭᱱᱟᱥᱚᱜᱼᱟ᱾ ᱤᱭᱩᱴᱩᱵᱽ ᱨᱮᱱᱟᱜ ᱮᱴᱟᱜ ᱪᱮᱱᱮᱞ ᱠᱚᱨᱮᱱᱟᱜ ᱚᱱᱠᱟ ᱨᱮᱜᱩᱞᱟᱨ ᱵᱟᱝ ᱛᱟᱦᱮᱱᱟ, ᱚᱱᱟ ᱠᱚᱨᱮᱱᱟᱜ ᱢᱟᱭᱱᱟᱥᱚᱜ ᱜᱮᱭᱟ᱾ ᱯᱷᱮᱥᱵᱩᱠ ᱨᱮᱱᱟᱜ ᱦᱚᱸ ᱢᱤᱢᱤᱫ ᱫᱷᱟᱣ ᱨᱮᱜᱩᱞᱟᱨ ᱵᱟᱝ ᱛᱟᱦᱮᱱᱟ, ᱚᱱᱟ ᱨᱮᱱᱟᱜ ᱦᱚᱸ ᱢᱟᱭᱱᱟᱥᱚᱜ ᱜᱮᱭᱟ᱾ ᱡᱟᱦᱟᱸ ᱢᱮᱱ ᱪᱮᱱᱮᱞ, ᱢᱮᱱ ᱪᱮᱱᱮᱞ ᱠᱷᱚᱡ ᱡᱟᱦᱟᱸ ᱦᱤᱡᱩᱜᱼᱟ᱾ ᱛᱚ ᱚᱱᱮ ᱚᱱᱠᱟ ᱡᱮᱦᱩ ᱢᱚᱴᱟᱢᱩᱴᱤ ᱟᱫᱚ ᱢᱤᱢᱤᱫ ᱫᱷᱟᱣ ᱦᱤᱡᱩᱜ ᱠᱷᱟᱱ ᱠᱩᱥᱤ ᱵᱩᱡᱷᱟᱹᱜᱼᱟ, ᱢᱤᱢᱤᱫ ᱫᱷᱟᱣ ᱵᱟᱝ ᱦᱤᱡᱩᱜ ᱠᱷᱟᱱ ᱟᱹᱲᱤᱥ ᱫᱚ ᱵᱟᱹᱧ ᱵᱩᱡᱷᱟᱹᱣᱟ, ᱵᱮᱥ ᱜᱮ ᱢᱚᱴᱟᱢᱩᱴᱤ ᱢᱮᱱᱴᱮᱱᱟᱱᱥ ᱠᱚᱫᱚ ᱡᱚᱛᱚᱱᱟᱜ ᱜᱮ ᱴᱷᱤᱠ᱾ ᱟᱨ ᱚᱠᱚᱭ ᱡᱩᱫᱤ ᱢᱚᱱᱮ ᱮᱢ ᱠᱟᱛᱮᱫ ᱠᱚ ᱠᱟᱹᱢᱤᱭᱟ ᱤᱭᱩᱴᱩᱵᱽ ᱨᱮ, ᱩᱱᱠᱩ ᱫᱚ ᱤᱭᱩᱴᱩᱵᱽ ᱠᱷᱚᱱ ᱯᱩᱭᱥᱟᱹ ᱦᱚᱸᱠᱚ ᱠᱟᱢᱟᱣᱟ, ᱚᱱᱟ ᱯᱩᱭᱥᱟᱹ ᱛᱮ ᱚᱲᱟᱜ ᱫᱩᱣᱟᱹᱨ ᱦᱚᱸᱠᱚ ᱵᱮᱱᱟᱣᱟ, ᱚᱱᱟ ᱯᱩᱭᱥᱟᱹ ᱛᱮ ᱜᱟᱹᱰᱤ ᱢᱚᱴᱚᱨ ᱦᱚᱸᱠᱚ ᱠᱤᱨᱤᱧᱟ, ᱚᱱᱟ ᱯᱩᱭᱥᱟᱹ ᱛᱮ ᱢᱳᱵᱟᱭᱤᱞ ᱠᱚᱦᱚᱸ ᱠᱚ ᱠᱤᱨᱤᱧᱟ᱾ ᱤᱧ ᱴᱷᱮᱡ, ᱤᱧ ᱢᱳᱵᱟᱭᱤᱞ, ᱢᱟᱱᱮ ᱯᱩᱭᱞᱩ ᱡᱚᱠᱷᱚᱱ ᱪᱮᱱᱮᱞ ᱤᱧ ᱥᱴᱟᱨᱴ ᱞᱮᱜᱼᱟ, ᱩᱱ ᱡᱚᱠᱷᱟᱡ ᱤᱧᱟᱹᱜ ᱢᱳᱵᱟᱭᱤᱞ ᱛᱟᱦᱮᱸ ᱠᱟᱱᱟ ᱥᱟᱢᱥᱩᱝ ᱨᱮᱱᱟᱜ ᱢᱤᱫᱴᱟᱝ ᱦᱩᱰᱤᱧ ᱦᱩᱰᱤᱧ ᱢᱳᱵᱟᱭᱤᱞ, ᱥᱮᱠᱮᱱᱰ ᱦᱮᱱᱰ ᱢᱳᱵᱟᱭᱤᱞ ᱤᱧ ᱠᱤᱨᱤᱧ ᱞᱮᱜᱼᱟ 5000 ᱛᱮ᱾ ᱚᱱᱟ ᱛᱮᱜᱮ ᱵᱷᱤᱰᱤᱭᱳᱧ ᱥᱩᱴᱤᱝ ᱮᱫ ᱛᱟᱦᱮᱸᱫ, ᱚᱱᱟ ᱛᱮᱜᱮᱧ ᱟᱲᱟᱜᱮᱫ ᱛᱟᱦᱮᱸᱫ᱾ ᱟᱨ ᱚᱱᱮ ᱚᱱᱠᱟ ᱡᱮᱦᱳᱠ ᱯᱩᱭᱥᱟᱹ ᱠᱚᱫᱚ ᱧᱟᱢᱚᱜ ᱠᱟᱱ ᱜᱮᱭᱟ ᱥᱳᱥᱟᱞ ᱢᱤᱰᱤᱭᱟ ᱨᱮ, ᱟᱫᱚ ᱢᱚᱱᱮ ᱮᱢ ᱠᱟᱛᱮ ᱠᱟᱹᱴᱤᱡ ᱠᱟᱹᱢᱤ ᱫᱚᱨᱠᱟᱨ᱾ ᱡᱩᱫᱤ ᱢᱚᱱᱮ ᱮᱢ ᱠᱟᱛᱮ ᱵᱟᱵᱚᱱ ᱠᱟᱹᱢᱤᱭᱟ, ᱯᱟᱨᱴ ᱴᱟᱭᱤᱢ ᱟᱵᱚᱱ, ᱯᱟᱨᱴ ᱴᱟᱭᱤᱢ ᱨᱮᱫᱚ ᱩᱱᱟᱹᱜ ᱯᱩᱭᱥᱟᱹ ᱫᱚ ᱵᱟᱝ ᱧᱟᱢᱚᱜᱼᱟ᱾ ᱯᱷᱩᱞ ᱴᱟᱭᱤᱢ ᱟᱵᱚᱱ ᱡᱩᱫᱤ, ᱯᱩᱭᱥᱟᱹ ᱫᱚ ᱧᱟᱢᱚᱜ ᱜᱮᱭᱟ, ᱢᱟᱱᱮ ᱡᱷᱚᱛᱚᱱᱟᱜ ᱵᱟᱹᱜᱤ ᱠᱟᱛᱮ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾